ᱚᱠᱚᱭ ᱠᱟᱱᱟᱢ? ᱡᱚᱭ ᱠᱨᱤᱥᱴᱚ, ᱵᱟᱫᱟᱢ ᱵᱟᱞᱟ ᱡᱚᱭ ᱠᱨᱤᱥᱴᱚ᱾ ᱵᱟᱫᱟᱢ ᱵᱟᱹᱧ ᱵᱷᱟᱡᱟᱭᱟ, ᱵᱮᱨᱮᱞ ᱛᱤᱧ ᱟᱹᱠᱷᱨᱤᱧᱟ᱾ ᱵᱟᱫᱟᱢ ᱮᱢ ᱦᱟᱛᱟᱣᱟ ᱥᱮ ᱵᱟᱝ? ᱪᱮᱫ ᱵᱟᱫᱟᱢ ᱵᱚᱭᱦᱟ? ᱟᱢ ᱵᱟᱵᱟᱣᱟᱜ ᱵᱮᱨᱮᱞ ᱵᱟᱫᱟᱢ ᱵᱚᱭᱦᱟ᱾ ᱱᱤᱛᱚᱜ ᱜᱤᱧ ᱠᱤᱨᱤᱧ ᱫᱟ ᱵᱚᱭᱦᱟ, ᱱᱤᱛᱚᱜ ᱜᱤᱧ ᱠᱤᱨᱤᱧ ᱫᱟ ᱵᱚᱭᱦᱟ᱾ ᱤᱧᱟᱹᱜ ᱵᱮᱨᱮᱞ ᱵᱟᱫᱟᱢ ᱪᱷᱟᱲᱟ ᱮᱴᱟᱜ ᱦᱚᱲᱟᱜ ᱵᱟᱫᱟᱢ ᱮᱢ ᱠᱤᱨᱤᱧ ᱫᱟ? ᱵᱟᱝ ᱪᱟᱞᱟᱜᱼᱟ ᱵᱚᱭᱦᱟ ᱱᱤᱭᱟᱹ ᱫᱚ᱾ ᱡᱩᱫᱤ ᱮᱴᱟᱜ ᱵᱟᱫᱟᱢ ᱠᱤᱨᱤᱧ ᱮᱢ ᱪᱮᱥᱴᱟ ᱠᱮᱫᱟ ᱵᱟᱝ, ᱛᱚᱵᱮ ᱡᱚᱢ ᱦᱚᱪᱚ ᱢᱤᱭᱟᱹᱧ ᱱᱚᱰᱮ, ᱜᱟᱯᱟ ᱥᱮᱛᱟᱜ ᱵᱟᱛᱷᱨᱩᱢ ᱠᱷᱚᱱ ᱵᱟᱢ ᱩᱰᱩᱠ ᱫᱟᱲᱮᱭᱟᱜᱼᱟ᱾ ᱵᱚᱪᱷᱚᱨ ᱵᱚᱪᱷᱚᱨ ᱯᱷᱨᱤ ᱛᱮ ᱵᱟᱫᱟᱢ ᱡᱩᱫᱤ ᱵᱟᱹᱧ ᱧᱟᱢ ᱠᱷᱟᱱ ᱵᱟᱝ, ᱛᱚᱵᱮ ᱚᱱᱟ ᱫᱚᱠᱟᱱᱤᱧ ᱩᱴᱷᱟᱹᱣ ᱜᱚᱫ ᱠᱟᱛᱟ ᱯᱮᱭᱟ᱾ ᱩᱱᱤ ᱱᱟᱣᱟ ᱵᱟᱫᱟᱢ ᱵᱟᱞᱟ, ᱩᱱᱤ ᱦᱚᱸ ᱵᱟᱭ ᱵᱟᱧᱪᱟᱣ ᱫᱟᱲᱮᱭᱟᱯᱮᱭᱟ᱾ ᱫᱚᱠᱟᱱ ᱩᱴᱷᱟᱹᱣ ᱨᱮᱱ ᱫᱚᱢ ᱚᱠᱚᱭ ᱠᱟᱱᱟ? ᱚᱱᱟ ᱫᱚᱠᱟᱱ ᱠᱤ ᱟᱢ ᱵᱟᱵᱟᱜ ᱠᱟᱱᱟ? ᱦᱮᱭ, ᱟᱢ ᱚᱠᱚᱭ ᱠᱟᱱᱟᱢ? ᱯᱟᱨᱢᱤᱥᱚᱱ ᱵᱟᱝ ᱦᱟᱛᱟᱣ ᱛᱮ ᱤᱧᱟᱹᱜ ᱵᱤᱲᱤ ᱫᱚᱠᱟᱱ ᱨᱮᱢ ᱵᱚᱞᱚᱭᱮᱱᱟ? ᱤᱧ ᱩᱱᱤ ᱵᱷᱩᱵᱚᱱ, ᱡᱮ ᱵᱟᱫᱟᱢ ᱥᱮᱨᱮᱧ ᱛᱮᱧ ᱵᱷᱟᱭᱨᱟᱞ ᱟᱠᱟᱱ᱾ ᱳ, ᱟᱢ ᱜᱮ ᱩᱱᱤ ᱵᱷᱩᱵᱚᱱ ᱵᱟᱫᱟᱢ ᱵᱟᱞᱟ? Are you comedy me? ᱥᱟᱱᱟᱢ ᱧᱮᱧᱮᱞ ᱠᱚ ᱵᱚᱭᱦᱟ, ᱵᱷᱤᱰᱤᱭᱳ ᱪᱮᱠᱟᱛᱮ ᱮᱠᱫᱚᱢ ᱢᱚᱡᱽ ᱯᱮ ᱟᱹᱭᱠᱟᱹᱣ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾